ᱜᱩᱱ ᱵᱤᱨᱫᱟᱹ, ᱜᱮᱭᱟᱱ ᱥᱮᱭᱟᱱ ᱟᱨ ᱥᱮᱪᱮᱫ, ᱱᱚᱣᱟ ᱡᱤᱱᱤᱥ ᱫᱚ ᱠᱚᱭ ᱛᱮᱦᱚᱸ ᱵᱟᱭ ᱧᱟᱢᱚᱜᱼᱟ ᱟᱨ ᱠᱤᱨᱤᱧ ᱛᱮᱦᱚᱸ ᱵᱟᱭ ᱧᱟᱢᱚᱜᱼᱟ᱾ ᱱᱚᱣᱟ ᱡᱤᱱᱤᱥ ᱫᱚ ᱱᱤᱡᱮ ᱱᱤᱡᱮ ᱛᱮᱜᱮ ᱪᱮᱫᱚᱜ ᱛᱮ ᱦᱩᱭ ᱟᱵᱚᱱᱟ᱾ ᱥᱮᱪᱮᱫ ᱫᱚ ᱚᱱᱠᱟᱱ ᱡᱤᱱᱤᱥ ᱠᱟᱱᱟ, ᱱᱚᱣᱟ ᱨᱮᱱᱟᱝ ᱫᱚ ᱫᱟᱢ ᱫᱚ ᱵᱟᱹᱪᱩᱜ ᱟᱹᱱᱤᱡ᱾ ᱚᱱᱟᱛᱮ ᱱᱚᱣᱟ ᱫᱚ ᱦᱟᱸᱰᱮ ᱱᱟᱰᱮ ᱠᱷᱚᱱᱟᱜ ᱵᱚᱱ ᱪᱮᱫᱚᱜᱼᱟ᱾ ᱦᱟᱲᱟᱢᱮᱱ, ᱵᱩᱲᱦᱤᱭᱮᱱ, ᱜᱤᱫᱽᱨᱟᱹ ᱯᱤᱫᱽᱨᱟᱹ, ᱮᱢᱟᱱ ᱛᱮᱢᱟᱱ ᱡᱟᱦᱟᱸ ᱛᱤᱱᱟᱹᱜ ᱜᱮ ᱟᱹᱠᱤᱞ ᱜᱮᱭᱟᱱ ᱦᱚᱲ, ᱩᱱᱠᱩ ᱠᱚᱴᱷᱮᱱ ᱠᱷᱚᱱ ᱜᱮ ᱱᱚᱣᱟ ᱠᱚᱫᱚ ᱵᱚᱱ ᱪᱮᱫ ᱫᱟᱲᱮᱭᱟᱜᱼᱟ᱾ ᱚᱱᱟᱛᱮ ᱥᱟᱱᱟᱢ ᱠᱚᱜᱮ ᱪᱮᱫᱚᱜ ᱨᱮᱜᱮ ᱛᱟᱦᱮᱱ ᱢᱟ᱾ ᱥᱟᱱᱟᱢ ᱠᱚᱜᱮ ᱨᱚᱲᱚ ᱵᱟᱵᱟ ᱟᱥᱲᱟ ᱥᱮᱫ ᱠᱷᱚᱱ ᱥᱟᱹᱜᱩᱱ ᱫᱟᱨᱟᱢ᱾ ᱚᱠᱟ ᱞᱮᱠᱟ ᱱᱤᱨᱟᱹᱭ ᱨᱮᱠᱤᱱ ᱛᱟᱦᱮᱱᱟ, ᱚᱱᱟ ᱞᱟᱹᱜᱤᱫ ᱦᱚᱨ ᱠᱚ ᱚᱠᱟ ᱞᱮᱠᱟ ᱠᱤᱱ ᱧᱟᱢ ᱠᱮᱜᱼᱟ, ᱚᱱᱟ ᱠᱟᱛᱷᱟ ᱜᱮᱵᱚᱱ ᱛᱮᱦᱮᱧ ᱫᱚᱵᱚᱱ ᱵᱟᱰᱟᱭ ᱧᱚᱜ ᱞᱮᱜᱮ᱾ ᱫᱮᱞᱟ ᱛᱚᱵᱮ ᱱᱤᱛᱚᱜ ᱫᱚ ᱯᱚᱛᱚᱵ ᱨᱮᱜᱮ ᱚᱠᱟ ᱞᱮᱠᱟ ᱚᱞ ᱟᱠᱟᱱᱟ, ᱚᱱᱟ ᱜᱮᱵᱚᱱ ᱯᱟᱲᱦᱟᱣ ᱟᱸᱡᱚᱢᱟ᱾ ᱟᱢᱟᱜ ᱞᱟᱹᱭ ᱞᱮᱠᱟᱛᱮ ᱟᱫᱚ ᱯᱤᱞᱪᱩ ᱛᱤᱠᱤᱱ ᱫᱚ ᱦᱤᱦᱤᱲᱤ ᱨᱮ ᱟᱜᱼᱥᱟᱨ ᱠᱟᱹᱯᱤ ᱧᱮᱧᱟᱢ ᱠᱤᱱ ᱫᱩᱨᱮᱱ᱾ ᱢᱟᱱᱮ ᱫᱷᱚᱨᱢᱚᱣᱟᱜ ᱞᱟᱹᱭ ᱞᱮᱠᱟᱛᱮ ᱱᱟᱦᱟᱜ, ᱫᱷᱚᱨᱢᱚᱣᱟᱜ ᱞᱟᱹᱭ ᱞᱮᱠᱟᱛᱮ ᱯᱤᱞᱪᱩ ᱛᱤᱠᱤᱱ ᱫᱚ ᱟᱜᱼᱥᱟᱨ ᱠᱟᱹᱯᱤ ᱧᱟᱧᱟᱢ ᱫᱚ ᱦᱤᱦᱤᱲᱤ ᱪᱚᱴ ᱛᱮᱠᱤᱱ ᱨᱟᱠᱟᱵ ᱮᱱᱟ᱾ ᱩᱱᱠᱤᱱ ᱦᱤᱦᱤᱲᱤ ᱪᱮᱛᱟᱱ ᱠᱤᱱ ᱴᱩᱸᱰᱟᱹᱝ ᱨᱟᱠᱟᱵ ᱮᱱ᱾ ᱦᱟᱦᱟᱲᱟ ᱜᱮ ᱩᱜᱽᱞᱤ ᱟᱨ ᱠᱟᱹᱯᱤ ᱠᱤᱱ ᱧᱟᱢ ᱠᱮᱫ᱾ ᱯᱤᱞᱪᱩ ᱛᱤᱠᱤᱱ ᱦᱤᱦᱤᱲᱤ ᱪᱮᱛᱟᱱ ᱠᱤᱱ ᱴᱩᱸᱰᱟᱹᱝ ᱨᱟᱠᱟᱵ ᱮᱱᱟ᱾ ᱟᱹᱰᱤ ᱦᱟᱦᱟᱲᱟ ᱜᱮ ᱩᱜᱽᱞᱤ ᱟᱨ ᱠᱟᱹᱯᱤ ᱠᱤᱱ ᱧᱟᱢ ᱠᱮᱜᱼᱟ᱾ ᱛᱟᱨᱯᱚᱨᱮ ᱚᱱᱟ ᱯᱚᱨᱮ, ᱟᱢ ᱜᱚᱲᱟᱛᱮ ᱠᱚᱲᱟ ᱯᱤᱞᱪᱩ ᱨᱟᱹᱥᱠᱟᱹ ᱥᱟᱛᱞᱟᱜ ᱩᱜᱽᱞᱤ ᱟᱨ ᱠᱟᱹᱯᱤ ᱠᱤᱱᱮ ᱦᱟᱞᱟᱝ ᱨᱟᱠᱟᱵ ᱠᱮᱫ᱾ ᱛᱟᱨᱯᱚᱨᱮ ᱠᱚᱲᱟ ᱯᱤᱞᱪᱩ ᱦᱚᱸ ᱫᱷᱚᱨᱢᱚᱭ ᱜᱚᱰ ᱜᱚᱫ ᱟᱫᱮᱭᱟ ᱟᱨ ᱠᱟᱹᱯᱤ ᱟᱨ ᱩᱜᱽᱞᱤ ᱥᱟᱨ ᱦᱟᱞᱟᱝ ᱨᱟᱠᱟᱵ ᱜᱚᱫ ᱠᱮᱜᱼᱟᱭ᱾ ᱛᱟᱨᱯᱚᱨᱮ ᱚᱱᱟ ᱯᱚᱨᱮ, ᱚᱠᱟ ᱞᱮᱠᱟ ᱛᱮᱠᱷᱟᱱ ᱚᱱᱟ ᱠᱟᱹᱯᱤ ᱟᱨ ᱩᱜᱽᱞᱤ ᱪᱚᱞ ᱜᱟᱱᱚᱜᱼᱟ, ᱩᱱᱠᱤᱱ ᱚᱱᱟ ᱠᱤᱱ ᱫᱷᱤᱭᱮᱫ, ᱚᱱᱟ ᱠᱤᱱ ᱩᱭᱦᱟᱹᱨ ᱟᱹᱪᱩᱨᱮᱜᱼᱟ᱾ ᱯᱤᱞᱪᱩ ᱛᱤᱠᱤᱱ ᱠᱟᱹᱯᱤ ᱟᱨ ᱩᱜᱽᱞᱤ ᱚᱠᱟ ᱞᱮᱠᱟᱨᱮ ᱠᱟᱹᱢᱤ ᱜᱟᱱᱚᱜᱼᱟ, ᱚᱱᱟ ᱠᱤᱱ ᱩᱭᱦᱟᱹᱨ ᱟᱹᱪᱩᱨᱮᱫ᱾ ᱫᱷᱤᱭᱮᱜᱼᱟ ᱠᱤᱱ ᱢᱟᱱᱮ ᱩᱭᱦᱟᱹᱨ ᱟᱹᱪᱩᱨᱮᱜᱼᱟ ᱠᱤᱱ ᱦᱟᱸᱜ᱾ ᱟᱢ ᱜᱮᱢ ᱫᱤᱥᱟᱹᱣᱟᱫ ᱠᱤᱱ, ᱟᱫᱚ ᱚᱱᱟ ᱞᱮᱠᱟᱛᱮ ᱠᱚᱲᱟ ᱯᱤᱞᱪᱩ ᱠᱟᱹᱯᱤ ᱛᱮᱫ ᱮ ᱰᱟᱸᱰᱚᱢ ᱢᱟᱲᱟᱝ ᱠᱮᱫ᱾ ᱛᱟᱨᱯᱚᱨᱮ ᱫᱷᱚᱨᱢᱚ ᱜᱮ ᱚᱱᱟ ᱦᱚᱸᱭ ᱫᱤᱥᱟᱹᱣᱟᱫ ᱠᱤᱱᱟ᱾ ᱠᱚᱲᱟ ᱯᱤᱞᱪᱩ ᱫᱚ ᱚᱱᱟ ᱠᱟᱹᱯᱤ ᱛᱮ ᱵᱮᱱᱟᱣ ᱠᱮᱜᱼᱟᱭ ᱰᱟᱸᱰᱚᱢ, ᱟᱨ ᱚᱱᱟ ᱠᱟᱹᱯᱤ ᱜᱮ ᱰᱟᱸᱰᱚᱢ ᱢᱟᱲᱟᱝ ᱟᱫᱟᱭ᱾ ᱚᱱᱟᱛᱮ ᱩᱱᱤ ᱫᱚ ᱟᱨᱦᱚᱸ ᱢᱟᱫ ᱮ ᱢᱟᱜ ᱦᱮᱲ ᱠᱮᱫ᱾ ᱚᱱᱟ ᱢᱟᱫ ᱛᱮ ᱵᱮᱱᱟᱣ ᱜᱟᱱ ᱠᱮᱫ ᱟᱜ ᱟᱨ ᱩᱜᱽᱞᱤ ᱥᱟᱨ᱾ ᱛᱟᱨᱯᱚᱨᱮ ᱚᱱᱟ ᱠᱟᱹᱯᱤ ᱵᱮᱱᱟᱣ ᱠᱮᱜᱼᱟᱭ, ᱛᱟᱨᱯᱚᱨᱮ ᱚᱱᱟ ᱠᱟᱹᱯᱤ ᱛᱮᱜᱮ ᱢᱟᱫ ᱮ ᱢᱟᱜ ᱦᱮᱲ ᱠᱮᱜᱼᱟ ᱟᱨ ᱚᱱᱟ ᱛᱮᱜᱮ ᱟᱜ ᱟᱨ ᱩᱜᱽᱞᱤ ᱥᱟᱨ ᱦᱚᱸᱭ ᱵᱮᱱᱟᱣ ᱠᱮᱫᱟ᱾ ᱚᱱᱟ ᱟᱜ ᱥᱟᱨ ᱠᱚᱦᱚᱸ ᱟᱹᱰᱤ ᱡᱩᱛ ᱜᱮ ᱵᱮᱱᱟᱣᱮᱱ᱾ ᱨᱟᱹᱥᱠᱟᱹ ᱥᱮᱞᱮᱫ ᱯᱤᱞᱪᱩ ᱛᱤᱠᱤᱱ ᱟᱫᱚ ᱠᱤᱱ ᱜᱚᱰᱟᱫ ᱢᱮ᱾ ᱛᱟᱨᱯᱚᱨᱮ ᱚᱱᱟ ᱛᱮᱦᱚᱸ ᱟᱹᱰᱤ ᱡᱩᱛ ᱜᱮᱠᱤᱱ, ᱟᱹᱰᱤ ᱱᱟᱯᱟᱭ ᱠᱤᱱ ᱵᱮᱱᱟᱣ ᱠᱮᱜᱼᱟ ᱟᱜ ᱥᱟᱨ᱾ ᱟᱨ ᱯᱤᱞᱪᱩ ᱛᱤᱠᱤᱱ ᱫᱷᱚᱨᱢᱚ ᱠᱤᱱ ᱜᱚᱲ ᱟᱫᱮᱭᱟ᱾ ᱛᱟᱨᱯᱚᱨᱮ ᱚᱱᱟ ᱯᱚᱨᱮ ᱥᱮᱨᱢᱟ ᱪᱮᱛᱟᱱ ᱠᱷᱚᱱ ᱟᱢ ᱦᱚᱸ ᱟᱲᱟᱝ ᱮᱢ ᱮᱢ ᱠᱮᱫ᱾ ᱛᱷᱩᱢᱟᱱ ᱵᱤᱱ ᱫᱩᱞᱟᱹᱲ ᱠᱤᱱ, ᱱᱤᱛ ᱫᱚ ᱥᱟᱨ ᱛᱮᱨᱟᱝ ᱵᱤᱱ᱾ ᱥᱮᱨᱢᱟ ᱪᱚᱴ ᱠᱷᱚᱱ ᱦᱚᱸ ᱫᱷᱚᱨᱢᱚᱭ ᱟᱲᱟᱝ ᱜᱚᱫ ᱠᱮᱜᱼᱟ᱾ ᱛᱷᱩᱢᱟᱱ ᱵᱤᱱ ᱫᱩᱞᱟᱹᱲ ᱠᱤᱱ ᱮ ᱢᱮᱱ ᱜᱚᱫ ᱠᱮᱜᱼᱟ᱾ ᱥᱟᱨ ᱛᱮᱨᱟᱝ ᱵᱤᱱ ᱢᱮᱱᱛᱮ ᱮ ᱢᱮᱛᱟ ᱠᱤᱱ ᱠᱟᱱᱟ᱾ ᱚᱠᱟ ᱨᱮᱜᱮ ᱥᱟᱨ ᱛᱟᱹᱵᱤᱱ ᱵᱤᱫ ᱛᱮ ᱧᱩᱨ ᱠᱟᱱ, ᱥᱟᱨ ᱡᱚᱦᱟᱨ ᱟᱛᱮ ᱚᱸᱰᱮ ᱤᱧ ᱫᱚᱦᱚ ᱟᱹᱧ ᱵᱤᱱ᱾ ᱡᱟᱦᱟᱸ ᱨᱮ ᱱᱟᱦᱟᱜ ᱥᱟᱨ ᱵᱤᱫ ᱛᱮ ᱧᱩᱨᱩᱜ ᱠᱟᱱᱟ, ᱚᱸᱰᱮ ᱜᱮ ᱱᱟᱦᱟᱜ ᱫᱚᱦᱚ ᱧᱟᱢᱚᱜ ᱦᱚᱨ ᱫᱚ ᱢᱮᱱᱛᱮ ᱫᱷᱚᱨᱢᱚ ᱦᱚᱸᱭ ᱢᱮᱛᱟ ᱠᱤᱱ ᱠᱟᱱᱟ᱾ ᱡᱟᱦᱟᱸ ᱨᱮᱱᱟᱜ ᱥᱟᱨ ᱵᱤᱫ ᱛᱮ ᱧᱩᱨ ᱮᱱᱟ, ᱚᱸᱰᱮ ᱫᱚ ᱤᱧ ᱫᱚᱦᱚᱧ ᱵᱤᱱ ᱢᱮᱱᱛᱮ ᱫᱷᱚᱨᱢᱚᱭ ᱢᱮᱱᱮᱜᱼᱟ᱾ ᱛᱟᱨᱯᱚᱨᱮ ᱚᱱᱟ ᱯᱚᱨᱮ, ᱟᱢᱟᱜ ᱟᱲᱟᱝ ᱟᱸᱡᱚᱢ ᱠᱟᱛᱮ ᱠᱚᱲᱟ ᱯᱤᱞᱪᱩ ᱫᱚ ᱟᱢ ᱜᱚᱲ ᱟᱛᱮ ᱜᱮ ᱚᱱᱟ ᱥᱟᱨ ᱠᱤᱱ ᱛᱮᱨᱟᱝ ᱠᱮᱫ᱾ ᱛᱟᱨᱯᱚᱨᱮ ᱠᱚᱲᱟ ᱯᱤᱞᱪᱩ ᱫᱚ ᱫᱷᱚᱨᱢᱚ ᱜᱚᱲ ᱟᱛᱮ ᱚᱱᱟ ᱥᱟᱨᱮ ᱛᱮᱨᱟᱝ ᱠᱮᱜᱼᱟ᱾ ᱛᱮᱨᱟᱝ ᱛᱮᱨᱟᱝ ᱛᱮ ᱩᱱᱠᱤᱱ ᱦᱤᱦᱤᱲᱤ ᱪᱚᱴ ᱠᱷᱚᱱ ᱯᱤᱯᱤᱲᱤ ᱠᱤᱱ ᱟᱬᱜᱚᱭᱮᱱ, ᱥᱟᱨ ᱠᱤᱱ ᱛᱮᱨᱟᱝ ᱠᱮᱫ᱾ ᱛᱮᱨᱟᱝ ᱛᱮᱨᱟᱝ ᱛᱮ ᱦᱤᱦᱤᱲᱤ ᱠᱷᱚᱱᱟᱜ ᱯᱤᱯᱤᱲᱤ ᱛᱮᱠᱤᱱ ᱟᱬᱜᱚᱭᱮᱱᱟ᱾ ᱛᱟᱨᱯᱚᱨᱮ ᱚᱱᱟ ᱯᱚᱨᱮ, ᱟᱢᱮᱢ ᱚᱝ ᱜᱚᱫ ᱟᱫ ᱟᱫᱚ, ᱥᱟᱨ ᱫᱚ ᱵᱤᱫ ᱛᱮ ᱧᱩᱨᱮᱱ, ᱥᱟᱨᱟᱣᱱᱟ ᱵᱤᱨ ᱛᱟᱞᱟᱨᱮ ᱥᱟᱨᱡᱚᱢ ᱵᱩᱴᱟᱹᱨᱮ᱾ ᱛᱟᱨᱯᱚᱨᱮ ᱫᱷᱚᱨᱢᱚ ᱦᱚᱸᱭ ᱚᱝ ᱜᱚᱫᱟᱫ ᱠᱤᱱᱟ, ᱚᱱᱟ ᱥᱟᱨ ᱦᱚᱸ ᱵᱤᱫ ᱛᱮ ᱧᱩᱨ ᱜᱚᱫ ᱮᱱᱟ᱾ ᱥᱟᱨᱟᱣᱱᱟ ᱵᱤᱨ, ᱥᱟᱨᱡᱚᱢ ᱵᱤᱨ ᱡᱟᱦᱟᱸ ᱵᱚᱱ ᱢᱮᱱᱟ, ᱥᱟᱨᱡᱚᱢ ᱵᱩᱴᱟᱹᱨᱮ, ᱥᱟᱨᱡᱚᱢ ᱵᱩᱴᱟᱹ ᱨᱮ ᱚᱱᱟ ᱥᱟᱨ ᱫᱚ ᱵᱤᱫ ᱛᱮ ᱧᱩᱨ ᱜᱚᱫ ᱮᱱᱟ᱾ ᱚᱸᱰᱮ ᱠᱤᱱ ᱧᱟᱢ ᱠᱮᱜᱼᱟ᱾ ᱥᱟᱨ ᱧᱮᱞᱛᱮ ᱯᱤᱞᱪᱩ ᱛᱤᱠᱤᱱ ᱚᱸᱰᱮ ᱠᱤᱱ ᱦᱮᱡ ᱮᱱ᱾ ᱥᱟᱨ ᱡᱚᱦᱟᱨ ᱟᱛᱮ ᱩᱱᱠᱤᱱ ᱟᱢ ᱠᱤᱱ ᱜᱚᱰᱟᱫ ᱢᱮ᱾ ᱛᱷᱩᱢᱟᱱ ᱵᱤᱱ ᱢᱮᱱ ᱠᱟᱛᱮ ᱟᱢ ᱦᱚᱸ ᱵᱟᱹᱨᱰᱩ ᱛᱟᱞᱟᱛᱮ ᱯᱤᱞᱪᱩ ᱛᱤᱠᱤᱱ ᱥᱟᱢᱟᱝ ᱨᱮᱢ ᱚᱯᱮᱞ ᱦᱮᱡ ᱜᱚᱫ ᱮᱱ᱾ ᱛᱷᱩᱢᱟᱱ ᱵᱤ ᱢᱮᱱ ᱜᱚᱫ ᱠᱮᱜᱼᱟᱭ ᱫᱷᱚᱨᱢᱚ ᱱᱟᱦᱟᱜ, ᱟᱨ ᱯᱤᱞᱪᱩ ᱛᱤᱠᱤᱱ ᱥᱟᱢᱟᱝ ᱨᱮ ᱵᱟᱹᱨᱰᱩ ᱦᱮᱡ ᱜᱚᱫ ᱮᱱᱟᱭ ᱟᱨ ᱟᱹᱠᱤᱱ ᱥᱟᱢᱟᱝ ᱨᱮ ᱚᱯᱮᱞ ᱮᱱᱟᱭ, ᱢᱟᱱᱮ ᱧᱮᱞ ᱦᱚᱪᱚᱭᱮᱱᱟᱭ᱾ ᱯᱤᱞᱪᱩ ᱛᱤᱠᱤᱱ ᱟᱢ ᱥᱮᱫ ᱠᱤᱱ ᱠᱚᱭᱚᱜ ᱨᱟᱠᱟᱵ ᱠᱮᱫ, ᱡᱩᱡᱩᱞᱟᱝ ᱜᱮ ᱜᱚᱱᱚᱲᱦᱮᱫ ᱜᱮ ᱟᱢ ᱠᱤᱱ ᱧᱮᱞ ᱠᱮᱫ ᱢᱮ᱾ ᱯᱤᱞᱪᱩ ᱛᱤᱠᱤᱱ ᱫᱷᱚᱨᱢᱚ ᱥᱮᱫ ᱠᱤᱱ ᱠᱚᱭᱚᱜ ᱨᱟᱠᱟᱵ ᱜᱚᱫ ᱠᱮᱜᱼᱟ ᱟᱨ ᱡᱩᱡᱩᱞᱟᱝ ᱜᱮ ᱟᱨ ᱜᱚᱱᱚᱲᱦᱮᱫ ᱜᱮ ᱠᱤᱱ ᱫᱷᱚᱨᱟ ᱜᱚᱫ ᱠᱮᱫᱮᱭᱟ᱾ ᱡᱩᱡᱩᱞᱟᱝ ᱨᱮᱱᱟᱝ ᱢᱮᱱᱮᱛ ᱫᱚ ᱦᱩᱭᱩᱜ ᱠᱟᱱᱟ ᱨᱟᱵ ᱛᱮᱨᱟᱝ ᱚᱜ ᱠᱟᱱ ᱛᱩᱞᱩᱡ, ᱟᱨ ᱜᱚᱱᱚᱲᱦᱮᱫ ᱨᱮᱱᱟᱝ ᱢᱮᱱᱮᱛ ᱫᱚ ᱦᱩᱭᱩᱜ ᱠᱟᱱᱟ ᱟᱹᱰᱤ ᱞᱮᱠᱟᱱ ᱫᱟᱲᱮ ᱛᱮ ᱜᱚᱲᱦᱚᱱ ᱟᱠᱟᱱ, ᱚᱱᱟ ᱵᱚᱱ ᱢᱮᱱᱮᱜᱼᱟ᱾ ᱛᱟᱨᱯᱚᱨᱮ ᱚᱱᱟ ᱯᱚᱨᱮ, ᱵᱟᱵᱟ ᱞᱮᱠᱟ ᱟᱭᱳ ᱞᱮᱠᱟ ᱮᱛᱚᱢ ᱠᱚᱸᱡᱮ ᱛᱮ, ᱦᱚᱲ ᱠᱚ ᱞᱮᱠᱟ ᱢᱚᱬᱮ ᱠᱚ ᱟᱨ ᱛᱩᱨᱩᱭ ᱠᱚ ᱥᱟᱶᱛᱮ᱾ ᱯᱤᱞᱪᱩ ᱛᱤᱠᱤᱱ ᱨᱩᱢᱩᱞ ᱛᱮᱠᱤᱱ ᱠᱚᱭᱚᱜ ᱦᱟᱹᱯᱤ ᱠᱮᱫ, ᱪᱷᱟᱱᱚᱜ ᱧᱮᱞᱚᱜ ᱛᱩᱞᱩᱡ ᱟᱢ ᱫᱚ ᱟᱲᱟᱝ ᱮᱢ ᱮᱢ ᱠᱮᱫ᱾ ᱜᱟᱱ ᱟᱠᱟᱫ ᱜᱮᱭᱟ ᱵᱤᱱ ᱫᱩᱞᱟᱹᱲ, ᱱᱚᱰᱮ ᱡᱚᱦᱟᱨ ᱵᱤᱱ᱾ ᱱᱚᱣᱟ ᱩᱢᱩᱞ ᱨᱮ ᱛᱟᱦᱮᱱ ᱵᱤᱱ, ᱫᱚᱦᱚ ᱵᱤᱱ ᱧᱟᱢᱟ᱾ ᱛᱟᱨᱯᱚᱨᱮ ᱢᱮᱛᱟᱫ ᱠᱤᱱᱟᱭ, ᱜᱟᱱ ᱟᱠᱟᱫ ᱜᱮᱭᱟ ᱵᱤᱱ ᱫᱩᱞᱟᱹᱲ ᱢᱮᱱᱛᱮ ᱢᱮᱛᱟᱫ ᱠᱤᱱᱟ᱾ ᱟᱨ ᱚᱸᱰᱮ ᱡᱚᱦᱟᱨ ᱵᱤᱱ, ᱡᱟᱦᱟᱸ ᱨᱮ ᱱᱟᱦᱟᱜ ᱥᱟᱨᱡᱚᱢ ᱫᱟᱨᱮ ᱵᱩᱴᱟᱹ ᱨᱮ ᱥᱟᱨ ᱠᱤᱱ ᱧᱟᱢ ᱠᱮᱜᱼᱟ, ᱚᱸᱰᱮ ᱡᱚᱦᱟᱨ ᱵᱤᱱ ᱟᱨ ᱚᱱᱟ ᱩᱢᱩᱞ ᱨᱮᱜᱮ ᱛᱟᱦᱮᱱ ᱵᱤᱱ ᱢᱮᱱᱛᱮ ᱢᱮᱛᱟ ᱠᱤᱱ ᱠᱟᱱᱟ᱾ ᱚᱸᱰᱮ ᱜᱮ ᱱᱤᱨᱟᱹᱭ ᱨᱮ ᱱᱟᱯᱟᱭ ᱨᱮᱵᱤᱱ ᱛᱟᱦᱮᱱᱟ ᱢᱮᱱᱛᱮ ᱢᱮᱛᱟᱫ ᱠᱤᱱᱟ᱾ ᱚᱸᱰᱮ ᱜᱮ ᱱᱟᱦᱟᱜ ᱫᱚᱦᱚ ᱧᱟᱢᱚᱜ ᱦᱚᱨ ᱫᱚᱠᱤᱱ ᱧᱟᱢ ᱠᱮᱜᱼᱟ᱾ ᱵᱩᱜᱤ ᱨᱮᱦᱚᱸ ᱡᱩᱫᱟᱹ ᱨᱮᱦᱚᱸ ᱤᱧ ᱦᱚᱦᱚᱣᱟᱹᱧ ᱵᱤᱱ, ᱦᱚᱨᱤᱧ ᱚᱢ ᱟᱹᱵᱤᱱᱟ, ᱟᱹᱵᱤᱱ ᱚᱱᱟ ᱯᱟᱸᱡᱟᱭ ᱵᱤᱱ᱾ ᱚᱱᱟ ᱡᱟᱦᱟᱸ ᱞᱮᱠᱟᱭ ᱞᱟᱹᱭᱟᱫ ᱠᱤᱱᱟ, ᱚᱱᱠᱟ ᱯᱟᱸᱡᱟᱭ ᱵᱤᱱ ᱢᱮᱱᱛᱮ ᱢᱮᱛᱟ ᱠᱤᱱ ᱠᱟᱱᱟ᱾ ᱤᱧᱟᱹᱜ ᱨᱩᱯ ᱫᱚ ᱵᱟᱹᱱᱩᱜ ᱥᱩᱢᱟᱹᱫ, ᱚᱝ ᱫᱟᱲᱮ ᱢᱮᱱᱟᱜ᱾ ᱢᱟᱹᱱᱢᱤ ᱟᱪᱮᱫ ᱫᱚ ᱢᱮᱱᱮᱠ ᱨᱩᱯ ᱦᱚᱸᱧ ᱚᱝ ᱯᱟᱨᱥᱟᱞ᱾ ᱛᱟᱨᱯᱚᱨᱮ, ᱚᱱᱟ ᱯᱚᱨᱮ, ᱤᱧᱟᱹᱜ ᱫᱟᱲᱮ ᱫᱚ ᱱᱚᱝᱠᱟᱧ ᱚᱝ ᱦᱟᱹᱴᱤᱧ ᱟᱠᱟᱫ, ᱢᱤᱫ ᱫᱚ ᱵᱟᱵᱟ ᱞᱮᱠᱟ ᱟᱨ ᱢᱤᱫ ᱫᱚ ᱟᱭᱳ ᱞᱮᱠᱟ᱾ ᱵᱟᱵᱟ ᱯᱟᱦᱴᱟ ᱧᱩᱛᱩᱢ ᱫᱚ ᱥᱤᱧ ᱵᱩᱨᱩ ᱵᱟᱨᱟᱝ ᱠᱟᱱᱟ, ᱥᱤᱧ ᱵᱩᱨᱩ ᱵᱟᱨᱟᱝ ᱠᱟᱱᱟ ᱛᱟᱭ, ᱟᱨ ᱟᱭᱳ ᱯᱟᱦᱴᱟ ᱧᱩᱛᱩᱢ ᱫᱚ ᱛᱤᱧ ᱡᱟᱹᱦᱤᱨᱟᱺᱜᱤ ᱠᱟᱱᱟ᱾ ᱵᱩᱨᱩ ᱵᱟᱨᱟᱝ ᱨᱮᱱᱟᱝ ᱢᱮᱱᱮᱛ ᱫᱚ ᱦᱩᱭᱩᱜ ᱠᱟᱱᱟ ᱢᱟᱨᱟᱝ ᱵᱩᱨᱩ, ᱢᱟᱨᱟᱝ ᱵᱩᱨᱩ ᱡᱟᱦᱟᱸ ᱵᱚᱱ ᱢᱮᱱᱮᱫᱼᱟ ᱚᱱᱟ᱾ ᱟᱨ ᱡᱟᱹᱦᱤᱨᱟᱺᱜᱤ ᱨᱮᱱᱟᱝ ᱢᱮᱱᱮᱛ ᱫᱚ ᱦᱩᱭᱩᱜ ᱠᱟᱱᱟ ᱡᱟᱦᱮᱨ ᱟᱭᱳ, ᱟᱨ ᱵᱟᱝᱠᱷᱟᱱ ᱡᱟᱦᱮᱨ ᱮᱨᱟ ᱢᱮᱱᱛᱮ ᱵᱚᱱ ᱢᱮᱱᱮᱫᱼᱟ᱾ ᱱᱚᱜᱼᱚᱭ ᱱᱚᱝᱠᱟ ᱵᱟᱨ ᱞᱮᱠᱟᱱ ᱫᱟᱲᱮ ᱦᱟᱹᱴᱤᱧ ᱟᱠᱟᱫᱼᱟᱭ᱾ ᱟᱭᱳ ᱫᱟᱲᱮ ᱫᱚ ᱟᱹᱵᱤᱱ ᱛᱮᱡ ᱦᱟᱹᱢᱵᱩᱫ ᱦᱟᱨᱟ ᱜᱮ, ᱵᱟᱵᱟ ᱫᱟᱲᱮ ᱫᱚ ᱟᱹᱵᱤᱱ ᱛᱮᱡ ᱩᱢᱩᱞ ᱫᱚᱦᱚ ᱜᱮ᱾ ᱱᱚᱜᱼᱚᱭ ᱱᱚᱝᱠᱟᱭ ᱢᱮᱛᱟᱫ ᱠᱤᱱᱟ᱾ ᱟᱭᱳ ᱫᱟᱲᱮ ᱫᱚ ᱦᱟᱹᱢᱵᱩᱫ ᱦᱟᱨᱟ ᱞᱟᱹᱜᱤᱫ ᱜᱮ ᱢᱮᱱᱮᱜᱼᱟᱭ, ᱟᱨ ᱵᱟᱵᱟ ᱫᱟᱲᱮ ᱫᱚ ᱩᱢᱩᱞ ᱫᱚᱦᱚ, ᱢᱟᱱᱮ ᱩᱢᱩᱞ ᱫᱚᱦᱚ ᱞᱟᱹᱜᱤᱫ ᱜᱮ ᱢᱮᱱᱮᱜᱼᱟ᱾ ᱢᱚᱬᱮ ᱠᱚ ᱛᱩᱨᱩᱭ ᱠᱚᱫᱚ ᱟᱹᱞᱤᱧ ᱨᱤᱱ ᱜᱟᱬᱟ, ᱢᱟᱹᱱᱢᱤ ᱠᱚ ᱱᱟᱯᱟᱭ ᱦᱚᱨᱛᱮ ᱟᱹᱭᱩᱨ ᱠᱚ ᱞᱟᱹᱜᱤᱫ᱾ ᱢᱚᱬᱮ ᱠᱚ ᱛᱩᱨᱩᱭ ᱠᱚᱫᱚ ᱫᱷᱚᱨᱢᱚ ᱨᱤᱱ ᱜᱟᱬᱟ ᱜᱮ᱾ ᱟᱨ ᱫᱷᱚᱨᱢᱚᱣᱟᱜ ᱛᱷᱩᱢ ᱞᱮᱠᱟᱛᱮ ᱢᱚᱬᱮ ᱠᱚ ᱛᱩᱨᱩᱭ ᱠᱚᱫᱚ ᱟᱵᱚ ᱠᱚ ᱱᱟᱯᱟᱭ ᱛᱮ, ᱱᱟᱯᱟᱭ ᱦᱚᱨ ᱛᱮ ᱛᱤᱭᱟᱹᱜ ᱤᱫᱤᱭᱮᱫ ᱵᱚᱱᱟ᱾ ᱩᱱᱠᱩ ᱠᱚᱫᱚ ᱵᱚᱱ ᱢᱟᱱᱟᱣ ᱵᱟᱛᱟᱣ ᱠᱚᱜᱮᱭᱟ, ᱪᱮᱫᱟᱜ ᱪᱮ ᱩᱱᱠᱩ ᱜᱮ ᱟᱵᱚ ᱠᱚ ᱱᱟᱯᱟᱭ ᱦᱚᱨ ᱛᱮᱠᱚ ᱛᱤᱭᱟᱹᱜ ᱤᱫᱤᱭᱮᱫ ᱵᱚᱱᱟ᱾ ᱱᱩᱠᱩ ᱟᱛᱮ ᱜᱮ ᱥᱟᱱᱟᱢᱟᱜ ᱵᱩᱜᱤ ᱦᱚᱨᱚᱜ ᱠᱟᱱ, ᱱᱩᱠᱩ ᱢᱟᱱᱟᱝ ᱛᱮᱦᱚᱸ ᱤᱧ ᱫᱚ ᱢᱟᱱᱟᱝ ᱤᱧ ᱧᱟᱢ ᱜᱮ᱾ ᱢᱟᱱᱟᱝ ᱫᱚ ᱦᱩᱭᱩᱜ ᱠᱟᱱᱟ ᱵᱚᱸᱜᱟ ᱟᱛᱮ ᱟᱨ ᱡᱚᱦᱟᱨ ᱟᱛᱮ ᱢᱟᱱᱟᱣ ᱱᱟᱦᱟᱜ, ᱢᱟᱱᱟᱣ ᱵᱟᱛᱟᱣ ᱡᱟᱦᱟᱸ ᱵᱚᱱ ᱢᱮᱱᱮᱜᱼᱟ, ᱵᱚᱸᱜᱟ ᱟᱛᱮ ᱟᱨ ᱡᱚᱦᱟᱨ ᱟᱛᱮ ᱢᱟᱱᱟᱣ ᱵᱟᱛᱟᱣ, ᱚᱱᱟ ᱵᱚᱱ ᱢᱮᱱᱮᱜᱼᱟ ᱢᱟᱱᱟᱝ ᱫᱚ᱾ ᱫᱷᱚᱨᱢᱚᱭ ᱢᱮᱱᱮᱜᱼᱟ, ᱢᱚᱬᱮ ᱠᱚ ᱛᱩᱨᱩᱭ ᱠᱚᱯᱮ ᱵᱚᱸᱜᱟ ᱵᱩᱨᱩᱣᱟᱫ ᱠᱚ ᱨᱮᱦᱚᱸ ᱤᱧ ᱫᱚ ᱢᱟᱱᱟᱝ ᱤᱧ ᱧᱟᱢ ᱜᱮᱭᱟ ᱢᱮᱱᱛᱮ᱾ ᱛᱷᱩᱢᱟᱱ ᱵᱤᱱ ᱢᱮᱱ ᱠᱟᱛᱮ ᱟᱫᱚ ᱟᱢ ᱫᱚᱢ ᱪᱷᱟᱱ ᱮᱱ᱾ ᱯᱤᱞᱪᱩ ᱛᱤᱠᱤᱱ ᱟᱢᱟᱜ ᱞᱟᱹᱭ ᱠᱤᱱ ᱩᱫᱩᱜ ᱟᱹᱪᱩᱨ ᱠᱮᱫ᱾ ᱯᱤᱞᱪᱩ ᱛᱤᱠᱤᱱ ᱦᱚᱸ ᱫᱷᱚᱨᱢᱚ ᱡᱟᱦᱟᱱ ᱠᱟᱛᱷᱟ ᱠᱚᱭ ᱞᱟᱹᱭᱟᱫ ᱠᱤᱱᱟ, ᱚᱱᱟ ᱠᱚᱠᱤᱱ ᱩᱫᱩᱜ ᱟᱹᱪᱩᱨ ᱠᱮᱜᱼᱟ᱾ ᱩᱱᱠᱤᱱ ᱚᱱᱟ ᱠᱚᱨᱮ ᱠᱷᱚᱱ ᱠᱤᱱ ᱵᱟᱰᱟᱭ ᱤᱫᱤ ᱠᱮᱫ ᱫᱚᱦᱚ ᱧᱟᱢᱚᱜ ᱦᱚᱨ ᱫᱚ ᱫᱷᱚᱨᱚᱢ ᱟᱨ ᱟᱢ ᱫᱚ ᱫᱷᱚᱨᱢᱚ᱾ ᱟᱨ ᱯᱤᱞᱪᱩ ᱛᱤᱠᱤᱱ ᱦᱚᱸᱠᱤᱱ ᱵᱟᱰᱟᱭ ᱤᱫᱤ ᱜᱚᱫ ᱠᱮᱜᱼᱟ ᱱᱤᱨᱟᱹᱭ ᱱᱟᱯᱟᱭ ᱨᱮ ᱫᱚᱦᱚ ᱧᱟᱢᱚᱜ ᱦᱚᱨ ᱫᱚ ᱫᱷᱚᱨᱚᱢ ᱢᱮᱱᱛᱮ᱾ ᱛᱟᱨᱯᱚᱨᱮ ᱚᱱᱟ ᱯᱚᱨᱮ, ᱟᱢ ᱢᱟᱢᱟᱱᱟᱣ ᱞᱟᱹᱜᱤᱫ ᱛᱮᱜᱮ ᱢᱟᱹᱱᱢᱤ ᱡᱟᱱᱟᱢ ᱫᱚ᱾ ᱱᱤᱨᱟᱹᱭ ᱛᱮ ᱛᱟᱦᱮᱱ ᱞᱟᱹᱜᱤᱫ ᱜᱮ ᱫᱷᱚᱨᱚᱢ ᱢᱟᱱᱟᱣ ᱫᱚ᱾ ᱫᱷᱚᱨᱢᱚᱣᱟᱜ ᱞᱟᱹᱭ ᱞᱮᱠᱟᱛᱮ, ᱫᱷᱚᱨᱢᱚ ᱢᱟᱱᱟᱣ ᱞᱟᱹᱜᱤᱫ ᱛᱮᱜᱮ ᱢᱟᱹᱱᱢᱤ ᱦᱚᱯᱚᱱ ᱡᱟᱱᱟᱢ ᱫᱚ ᱟᱨ ᱢᱟᱹᱱᱢᱤ ᱦᱚᱯᱚᱱ ᱟᱨ ᱵᱟᱝ ᱟᱵᱚ ᱠᱚ ᱱᱤᱨᱟᱹᱭ ᱨᱮ ᱛᱟᱦᱮᱱ ᱞᱟᱹᱜᱤᱫ ᱛᱮᱠᱷᱟᱱ ᱫᱚ ᱫᱷᱚᱨᱚᱢ ᱢᱟᱱᱟᱣ ᱜᱮ᱾ ᱱᱚᱰᱮ ᱜᱮᱞᱟᱝ ᱚᱲᱟᱜ ᱡᱚᱝᱟ, ᱚᱱᱠᱟ ᱢᱮᱱ ᱠᱟᱛᱮ ᱯᱤᱞᱪᱩ ᱛᱤᱠᱤᱱ ᱟᱭᱛᱟᱱ ᱦᱚᱸᱠᱤᱱ ᱧᱮᱞ ᱠᱮᱫ ᱨᱟᱹᱥᱠᱟᱹ ᱜᱮ᱾ ᱛᱟᱨᱯᱚᱨᱮ ᱛᱟᱦᱮᱱ ᱞᱟᱹᱜᱤᱫ ᱡᱟᱭᱜᱟ ᱱᱟᱦᱟᱜ ᱟᱭᱛᱟᱱ, ᱛᱟᱦᱮᱱ ᱞᱟᱹᱜᱤᱫ ᱡᱟᱭᱜᱟ ᱦᱚᱸ ᱚᱸᱰᱮ ᱜᱮᱠᱤᱱ ᱧᱮᱞ ᱠᱮᱜᱼᱟ, ᱡᱟᱦᱟᱸ ᱨᱮ ᱥᱟᱨ ᱵᱤᱫ ᱛᱮ ᱧᱩᱨ ᱞᱮᱱᱟ, ᱚᱸᱰᱮ ᱜᱮᱠᱤᱱ ᱧᱮᱞ ᱠᱮᱜᱼᱟ᱾ ᱫᱟᱨᱮ ᱨᱮ ᱡᱚ ᱠᱚᱦᱚᱸ ᱚᱸᱰᱮ ᱡᱚ ᱯᱮᱨᱮᱡ ᱟᱠᱟᱱ, ᱡᱷᱟᱹᱨᱤ ᱫᱟᱜ ᱦᱚᱸ ᱚᱱᱟ ᱥᱩᱨ ᱛᱮ ᱞᱤᱸᱡᱤ ᱤᱫᱤᱭᱟᱠᱟᱱ᱾ ᱚᱸᱰᱮ ᱜᱮ ᱫᱟᱨᱮ ᱠᱚᱨᱮ ᱦᱚᱸ ᱡᱚ ᱠᱚᱦᱚᱸ ᱡᱚ ᱯᱮᱨᱮᱡ ᱟᱠᱟᱱᱟ ᱟᱨ ᱡᱷᱟᱹᱨᱤ ᱫᱟᱜ ᱦᱚᱸ ᱚᱱᱟ ᱥᱩᱨ ᱥᱩᱨ ᱛᱮᱜᱮ ᱞᱤᱸᱡᱤ ᱤᱫᱤᱭᱟᱠᱟᱱᱟ᱾ ᱫᱷᱤᱨᱤ ᱚᱲᱟᱜ ᱠᱚᱦᱚᱸ ᱚᱸᱰᱮ ᱛᱤᱨᱩᱵ ᱜᱟᱱ ᱟᱠᱟᱱ, ᱛᱟᱦᱮᱸ ᱡᱚᱝ ᱞᱟᱹᱜᱤᱫ ᱛᱮᱦᱚᱸ ᱟᱹᱰᱤ ᱡᱩᱛ ᱟᱠᱟᱱ᱾ ᱛᱟᱨᱯᱚᱨᱮ ᱚᱸᱰᱮ ᱫᱷᱤᱨᱤ ᱚᱲᱟᱜ ᱛᱟᱦᱮᱸ ᱞᱮᱱᱟ, ᱚᱱᱟ ᱦᱚᱸ ᱟᱹᱰᱤ ᱱᱟᱯᱟᱭ ᱜᱮ ᱵᱮᱱᱟᱣ ᱟᱠᱟᱱᱟ᱾ ᱞᱟᱥᱟᱬᱦᱮᱫ ᱜᱮ ᱚᱱᱟ ᱫᱷᱚᱨᱚᱢ ᱡᱟᱦᱮᱨ ᱛᱟᱞᱟᱨᱮ ᱯᱤᱞᱪᱩ ᱛᱤᱠᱤᱱ ᱫᱷᱤᱨᱤ ᱨᱮᱠᱤᱱ ᱚᱲᱟᱜ ᱫᱩᱣᱟᱹᱨ ᱠᱮᱫ᱾ ᱚᱱᱟ ᱫᱷᱚᱨᱚᱢ ᱡᱟᱦᱮᱨ ᱨᱮ ᱯᱤᱞᱪᱩ ᱛᱤᱠᱤᱱ ᱫᱷᱤᱨᱤ ᱨᱮᱠᱤᱱ ᱚᱲᱟᱜ ᱫᱩᱣᱟᱹᱨ ᱠᱮᱫ᱾ ᱫᱷᱚᱨᱚᱢ ᱥᱟᱹᱜᱩᱱ ᱥᱟᱨ ᱫᱚ ᱚᱸᱰᱮ ᱵᱤᱫ ᱜᱮ ᱛᱟᱦᱮᱸᱭᱮᱱ᱾ ᱫᱤᱱᱟᱹᱢ ᱥᱮᱛᱟᱜ ᱩᱱᱠᱤᱱ ᱚᱸᱰᱮ ᱟᱢᱠᱤᱱ ᱜᱚᱰᱟᱛ ᱢᱮ᱾ ᱛᱟᱨᱯᱚᱨᱮ ᱚᱱᱟ ᱥᱟᱹᱜᱩᱱ ᱥᱟᱨ ᱦᱚᱸ ᱵᱤᱫ ᱨᱚᱸᱜᱮ ᱜᱮ ᱛᱟᱦᱮᱸᱭᱮᱱᱟ ᱟᱨ ᱚᱸᱰᱮ ᱜᱮ ᱫᱤᱱ ᱜᱮ ᱥᱮᱛᱟᱜ ᱨᱮ ᱵᱮᱨᱮᱫ ᱟᱛᱮᱫ ᱫᱷᱚᱨᱢᱚ ᱠᱤᱱ ᱜᱚᱰ ᱟᱫᱮᱭᱟ ᱱᱟᱦᱟᱜ᱾ ᱦᱤᱥᱠᱤᱛ ᱡᱟᱱᱣᱟᱨ ᱠᱚᱦᱚᱸ ᱟᱫᱚ ᱫᱷᱚᱨᱚᱢ ᱵᱚᱛᱚᱨ ᱛᱮ ᱚᱱᱟ ᱡᱟᱦᱮᱨ ᱛᱟᱞᱟ ᱨᱮᱫᱚ ᱵᱟᱠᱚ ᱵᱚᱞᱚ ᱞᱮᱱ᱾ ᱦᱤᱥᱠᱤᱛ ᱡᱟᱱᱣᱟᱨ ᱠᱚᱠᱚ ᱛᱟᱦᱮᱸ ᱞᱮᱱᱟ, ᱩᱱᱠᱩ ᱦᱚᱸ ᱫᱷᱚᱨᱚᱢ ᱵᱚᱛᱚᱨ ᱛᱮ ᱚᱱᱟ ᱡᱟᱦᱮᱨ ᱛᱟᱞᱟ ᱛᱮᱫᱚ ᱵᱟᱠᱚ ᱵᱚᱞᱚ ᱞᱮᱱᱟ᱾ ᱚᱱᱟ ᱛᱮᱜᱮ ᱯᱟᱞᱮ ᱟᱵᱚ ᱫᱚ ᱱᱤᱛᱚᱜ ᱦᱚᱸ ᱡᱟᱦᱮᱨ ᱛᱷᱟᱱ ᱨᱮᱵᱚ ᱵᱚᱸᱜᱟ ᱵᱩᱨᱩᱭᱮᱫ ᱜᱮᱭᱟ᱾ ᱟᱵᱚ ᱢᱟ ᱵᱤᱨ ᱵᱩᱨᱩ ᱫᱟᱬᱟᱱ ᱠᱚ ᱠᱟᱱᱟ ᱵᱚᱱ, ᱜᱚᱴᱟ ᱵᱚᱱ ᱫᱟᱬᱟᱱᱟ᱾ ᱡᱟᱦᱟᱸ ᱛᱤᱱᱟᱹᱜ ᱜᱮ ᱦᱤᱥᱠᱤᱛ ᱡᱟᱱᱣᱟᱨ ᱠᱚ ᱢᱮᱱᱟᱜ ᱠᱚᱣᱟ, ᱩᱱᱠᱩ ᱠᱚ ᱟᱵᱚᱨᱤᱱ ᱡᱟᱦᱮᱨ ᱟᱭᱳ, ᱢᱟᱨᱟᱝ ᱵᱩᱨᱩ ᱟᱨ ᱵᱟᱝ ᱫᱷᱚᱨᱢᱚ, ᱱᱩᱠᱩ ᱜᱮᱠᱚ ᱞᱮᱱ ᱠᱟᱠᱚ ᱛᱮᱱ ᱠᱟᱠᱚ ᱠᱟᱱᱟ ᱠᱚ᱾ ᱚᱱᱟᱛᱮ ᱟᱵᱚ ᱫᱚ ᱱᱤᱨᱟᱹᱭ ᱨᱮ ᱱᱤᱛᱚᱜ ᱦᱚᱸ ᱢᱮᱱᱟᱜ ᱵᱚᱱᱟ ᱟᱨ ᱵᱤᱨ ᱵᱩᱨᱩ ᱠᱚᱦᱚᱸ ᱜᱚᱴᱟ ᱵᱚᱱ ᱫᱟᱬᱟᱱ ᱠᱟᱱᱟ᱾ ᱡᱩᱫᱤ ᱟᱵᱚᱣᱟᱜ ᱡᱟᱦᱮᱨ ᱛᱷᱟᱱ ᱡᱟᱦᱟᱸ ᱛᱤᱥ ᱠᱚᱫᱚ ᱢᱩᱪᱟᱹᱫᱚᱜᱼᱟ, ᱮᱱᱠᱷᱟᱱ ᱟᱵᱚ ᱦᱚᱸᱵᱚᱱ ᱢᱩᱪᱟᱹᱫ ᱮᱱ ᱥᱚᱢᱟᱱ ᱜᱮᱵᱚᱱ ᱵᱤᱠᱷᱟᱹᱣᱜᱼᱟ᱾ ᱚᱱᱟᱛᱮ ᱡᱟᱦᱮᱨ ᱛᱷᱟᱱ ᱨᱮ ᱵᱚᱸᱜᱟ ᱵᱩᱨᱩ ᱫᱚ ᱟᱞᱚᱵᱚᱱ ᱦᱤᱲᱤᱧ ᱢᱟ ᱟᱨ ᱵᱚᱸᱜᱟ ᱟᱠᱟ ᱜᱮᱵᱚᱱ ᱛᱟᱦᱮᱱᱟ᱾ ᱡᱟᱦᱮᱨ ᱨᱮᱭᱟᱜ ᱡᱚ ᱡᱚᱢ ᱛᱮ, ᱡᱷᱟᱨᱱᱟ ᱫᱟᱜ ᱧᱩ ᱛᱮ, ᱯᱤᱞᱪᱩ ᱛᱤᱠᱤᱱ ᱱᱤᱨᱟᱹᱭ ᱛᱮᱠᱤᱱ ᱛᱟᱦᱮᱸᱭᱮᱱᱟ ᱚᱸᱰᱮ᱾ ᱡᱟᱦᱮᱨ ᱨᱮᱱᱟᱜ ᱡᱚ ᱡᱚᱢ ᱛᱮᱜᱮ ᱟᱨ ᱡᱷᱟᱨᱱᱟ ᱨᱮᱱᱟᱝ ᱫᱟᱜ ᱧᱩ ᱧᱩ ᱛᱮᱜᱮ ᱯᱤᱞᱪᱩ ᱛᱤᱠᱤᱱ ᱫᱚ ᱱᱟᱯᱟᱭ ᱛᱮᱠᱤᱱ ᱛᱟᱦᱮᱸᱭᱮᱱᱟ᱾ ᱟᱨ ᱚᱸᱰᱮ ᱠᱷᱚᱱᱟᱜ ᱜᱮ ᱟᱵᱚ ᱱᱤᱛᱚᱜ ᱵᱚᱱ ᱯᱟᱨᱪᱟᱣ ᱟᱠᱟᱱᱟ᱾ ᱟᱨ ᱱᱚᱣᱟ ᱫᱚ ᱱᱟᱦᱟᱜ ᱱᱚᱰᱮ ᱜᱮ ᱢᱩᱪᱟᱹᱫ ᱮᱱᱟ᱾ ᱟᱨ ᱚᱱᱟ ᱢᱟᱲᱟᱝ ᱠᱚᱨᱮ ᱡᱟᱦᱟᱸ ᱠᱚᱧ ᱯᱟᱲᱦᱟᱣ ᱟᱠᱟᱫ ᱵᱚᱱᱟ, ᱚᱱᱟ ᱠᱚᱦᱚᱸ ᱧᱮᱞ ᱢᱟ, ᱚᱠᱟ ᱞᱮᱠᱟ ᱟᱵᱚᱣᱟᱜ ᱦᱤᱛᱟᱹᱞ ᱫᱚ ᱪᱟᱹᱞᱩ ᱟᱠᱟᱱᱟ ᱟᱨ ᱪᱟᱞᱟᱜ ᱠᱟᱱᱟ, ᱱᱤᱛᱚᱜ ᱚᱠᱟ ᱞᱮᱠᱟ ᱪᱟᱹᱞᱩᱜ ᱠᱟᱱᱟ, ᱚᱱᱟ ᱠᱚᱦᱚᱸ ᱧᱮᱞ ᱢᱟ᱾ ᱟᱨ ᱟᱵᱚ ᱦᱤᱛᱟᱹᱞ ᱫᱚ ᱟᱞᱚᱵᱚᱱ ᱵᱚᱫᱚᱞ ᱢᱟ᱾ ᱡᱩᱫᱤ ᱦᱤᱛᱟᱹᱞ ᱟᱵᱚ ᱵᱚᱱ ᱟᱫ ᱟᱠᱟᱜᱼᱟ, ᱢᱟᱱᱮ ᱟᱵᱚᱣᱟᱜ ᱠᱟᱹᱢᱤ ᱚᱠᱟ ᱞᱮᱠᱟ ᱵᱚᱱ ᱠᱟᱹᱢᱤᱭᱟ, ᱚᱠᱟ ᱞᱮᱠᱟ ᱫᱚ ᱵᱟᱵᱚᱱ ᱠᱟᱹᱢᱤᱭᱟ, ᱡᱟᱦᱮᱨ ᱨᱮᱵᱚᱱ ᱵᱚᱸᱜᱟᱭᱟ ᱪᱮ ᱵᱟᱵᱚᱱ ᱵᱚᱸᱜᱟᱭᱟ, ᱚᱱᱟ ᱠᱚ ᱡᱩᱫᱤ ᱟᱵᱚ ᱱᱤᱛᱚᱜ ᱵᱚᱱ ᱟᱫᱟ, ᱡᱟᱦᱟᱸ ᱛᱤᱱᱟᱹᱜ ᱥᱮᱫᱟᱭ ᱦᱟᱯᱲᱟᱢ ᱠᱚᱠᱚ ᱠᱟᱹᱢᱤ ᱟᱹᱜᱩ ᱟᱠᱟᱫᱼᱟ, ᱩᱱᱠᱩᱣᱟᱜ ᱦᱚᱨ ᱡᱩᱫᱤ ᱵᱟᱵᱚᱱ ᱯᱟᱸᱡᱟᱭᱟ, ᱮᱱᱠᱷᱟᱱ ᱟᱵᱚ ᱟᱹᱰᱤ ᱮᱴᱠᱮᱴᱚᱬᱮ ᱨᱮᱵᱚᱱ ᱧᱩᱨᱩᱜᱼᱟ᱾ ᱚᱱᱟ ᱠᱷᱟᱹᱛᱤᱨ ᱟᱵᱚ ᱥᱮᱫᱟᱭ ᱦᱟᱯᱲᱟᱢ ᱠᱚᱣᱟᱜ ᱦᱚᱨ ᱵᱚᱱ ᱯᱟᱸᱡᱟᱭᱟ, ᱥᱟᱶᱛᱮ ᱱᱤᱛᱚᱜ ᱡᱟᱦᱟᱸ ᱠᱚ ᱵᱚᱫᱚᱞ ᱤᱫᱤᱜ ᱠᱟᱱᱟ, ᱚᱱᱟ ᱠᱚ ᱥᱟᱶ ᱛᱮᱦᱚᱸ ᱵᱚᱱ ᱪᱟᱞᱟᱣ ᱤᱫᱤᱜᱼᱟ ᱟᱨ ᱱᱟᱯᱟᱭ ᱨᱮ ᱛᱟᱦᱮᱱ ᱞᱟᱹᱜᱤᱫ ᱵᱚᱱ ᱨᱤᱠᱟᱹᱭᱟ᱾ ᱱᱚᱜᱼᱚᱭ ᱱᱚᱝᱠᱟ ᱵᱷᱤᱰᱤᱭᱳ ᱠᱚᱢᱟ ᱵᱚᱱ ᱧᱮᱞ ᱠᱮᱜᱼᱟ᱾ ᱟᱨ ᱡᱩᱫᱤ ᱵᱷᱤᱰᱤᱭᱳ ᱠᱚᱵᱚᱱ ᱠᱩᱥᱤᱭᱟᱜ ᱠᱟᱱᱟ, ᱮᱱᱠᱷᱟᱱ ᱫᱚ ᱞᱟᱭᱤᱠ, ᱥᱮᱭᱟᱨ ᱟᱨ ᱥᱟᱵᱥᱠᱨᱟᱭᱤᱵ ᱛᱟᱵᱚᱱ ᱢᱟ᱾ ᱫᱮᱞᱟ ᱛᱚᱵᱮ ᱱᱤᱛᱚᱜ ᱫᱚ ᱱᱚᱰᱮ ᱜᱮ ᱵᱷᱤᱰᱤᱭᱳ ᱫᱚᱧ ᱢᱩᱪᱟᱹᱫᱮᱜᱼᱟ᱾